ᱮ ᱱᱟ, ᱛᱤᱱᱟᱹᱜ ᱥᱟᱺᱜᱤᱧ ᱥᱟᱺᱜᱤᱧ ᱨᱤᱱ ᱦᱚᱲ ᱠᱚ ᱦᱮᱡ ᱟᱠᱟᱱᱟ᱾ ᱟᱞᱮ ᱢᱟ ᱱᱚᱜᱼᱚ ᱱᱚᱰᱮ ᱛᱟᱞᱮ ᱚᱲᱟᱜ ᱫᱚ, ᱫᱤᱱ ᱜᱤᱧ ᱦᱤᱡᱩᱜ ᱠᱟᱱ ᱛᱮ ᱱᱚᱛᱮ ᱨᱤᱧ ᱫᱩᱲᱩᱵ ᱠᱚᱜ ᱠᱟᱱᱟ᱾ ᱟᱞᱮ ᱦᱚᱸ ᱡᱩᱫᱤ ᱥᱟᱺᱜᱤᱧ ᱥᱟᱺᱜᱤᱧ ᱨᱮ ᱚᱲᱟᱜ ᱦᱩᱭ ᱠᱚᱜ ᱛᱟᱞᱮᱭᱟ ᱥᱮ, ᱡᱟᱦᱟᱸ ᱛᱤᱥ ᱞᱮ ᱦᱮᱡ ᱠᱚᱜᱼᱟ, ᱛᱤᱱᱟᱹᱜ ᱪᱚᱨᱚᱠ ᱠᱚᱜᱼᱟ ᱢᱟᱥᱮ᱾ ᱮ ᱱᱟ, ᱛᱤᱱᱟᱹᱜ ᱪᱚᱨᱚᱠ ᱪᱚᱨᱚᱠ ᱠᱚᱲᱟ ᱠᱚ ᱦᱮᱡ ᱟᱠᱟᱱᱟ᱾ ᱦᱟᱭ ᱦᱟᱭ᱾ ᱟᱹᱰᱤ ᱫᱩᱠ ᱵᱩᱡᱷᱟᱹᱜ ᱠᱟᱱᱟ᱾ ᱵᱷᱟᱹᱵᱤ ᱠᱟᱛᱮ ᱪᱮᱫ ᱤᱧ ᱪᱤᱠᱟᱹᱭᱟ ᱢᱟᱥᱮ? ᱦᱟᱯᱮ ᱚᱲᱟᱜ ᱥᱮᱫ ᱨᱮᱜᱮᱧ ᱨᱩᱣᱟᱹᱲ ᱞᱮᱱ ᱜᱮ᱾ ᱮ ᱯᱮᱲᱟ ᱵᱩᱰᱷᱤ, ᱠᱟᱹᱴᱤᱡ ᱛᱟᱞᱟᱝ ᱠᱟᱛᱷᱟ ᱟᱸᱡᱚᱢ ᱵᱤᱱ ᱥᱮ᱾ ᱚᱠᱚᱭ, ᱤᱧ? ᱦᱳᱭ, ᱦᱳᱭ, ᱦᱳᱭ᱾ ᱢᱟ ᱞᱟᱹᱭ ᱵᱤᱱ, ᱪᱮᱫ ᱵᱤᱱ ᱦᱚᱦᱚ ᱟᱹᱫᱤᱧᱟ? ᱪᱮᱫ ᱞᱤᱧ ᱦᱚᱦᱚ ᱟᱹᱵᱤᱱᱟ ᱵᱟ? ᱦᱳᱭ᱾ ᱠᱟᱛᱷᱟ ᱫᱚ ᱦᱩᱭᱩᱜ ᱠᱟᱱᱟ, ᱟᱹᱰᱤ ᱠᱟᱹᱦᱤᱥ ᱢᱚᱱᱮ ᱛᱮᱵᱤᱱ ᱨᱩᱣᱟᱹᱲ ᱠᱟᱱᱟ ᱥᱮ ᱠᱟᱛᱷᱟ ᱪᱮᱫ? ᱟᱹᱵᱤᱱ ᱨᱮᱱ ᱜᱟᱛᱮ ᱜᱤᱫᱽᱨᱟᱹ ᱠᱚᱫᱚ ᱵᱟᱠᱚ ᱦᱮᱡ ᱟᱠᱟᱱᱟ? ᱵᱟᱝ ᱜᱮ, ᱮᱠᱞᱟ ᱜᱮᱞᱤᱧ ᱦᱮᱡ ᱞᱮᱱᱟ᱾ ᱮᱠᱞᱟ ᱜᱮ? ᱦᱳᱭ᱾ ᱟᱞᱮ ᱢᱟ ᱟᱹᱰᱤ ᱜᱟᱱ ᱞᱮ ᱦᱮᱡ ᱟᱠᱟᱱᱟ, ᱟᱹᱵᱤᱱ ᱫᱚ ᱪᱤᱠᱟᱹᱛᱮ ᱮᱠᱞᱟ? ᱟᱞᱮ ᱫᱚ ᱱᱚᱛᱮ ᱨᱮᱜᱮ ᱛᱟᱞᱮ ᱚᱲᱟᱜ ᱥᱮ᱾ ᱳ ᱦᱳ ᱦᱳ᱾ ᱱᱚᱣᱟ ᱥᱩᱨ ᱨᱮᱜᱮ᱾ ᱚᱲᱟᱜ ᱛᱟᱯᱮ ᱫᱚ ᱱᱚᱛᱮ ᱨᱮᱜᱮ? ᱦᱳᱭ᱾ ᱟᱯᱮ ᱫᱚ ᱛᱚᱵᱮ, ᱟᱹᱵᱤᱱ ᱫᱚ ᱵᱩᱨᱩ ᱫᱤᱥᱚᱢ ᱠᱩᱲᱤ? ᱦᱳᱭ᱾ ᱳ, ᱵᱩᱨᱩ ᱫᱤᱥᱚᱢ ᱠᱩᱲᱤ ᱫᱚ ᱤᱧ ᱫᱚ ᱟᱹᱰᱤ ᱯᱟᱹᱦᱤᱞ ᱠᱷᱚᱱ ᱜᱮ, ᱡᱟᱣ ᱠᱷᱚᱱ ᱜᱮ, ᱜᱤᱫᱽᱨᱟᱹ ᱠᱷᱚᱱ ᱜᱮ ᱫᱚᱢᱮᱧ ᱠᱩᱥᱤᱭᱟᱠᱚᱣᱟ, ᱵᱩᱡᱷᱟᱹᱣ ᱥᱮ? ᱥᱟᱹᱨᱤ ᱥᱮ? ᱦᱳᱭ᱾ ᱟᱫᱚ ᱢᱚᱦᱰᱟ ᱠᱚ ᱧᱮᱞᱛᱮ, ᱟᱫᱚ ᱥᱟᱱᱛᱟᱲ ᱠᱩᱲᱤ ᱜᱤᱫᱽᱨᱟᱹ ᱞᱮᱠᱟ ᱜᱤᱧ ᱧᱮᱞ ᱠᱮᱫ ᱵᱤᱱᱟ, ᱵᱩᱡᱷᱟᱹᱣ ᱥᱮ? ᱟᱫᱚ ᱚᱱᱟ ᱠᱷᱟᱹᱛᱤᱨ ᱨᱩᱣᱟᱹᱲ ᱠᱟᱱᱟ ᱵᱤᱱ ᱡᱚᱠᱷᱚᱱ, ᱞᱤᱧ ᱵᱷᱟᱹᱵᱤ ᱠᱮᱜᱼᱟ, ᱦᱟᱯᱮ ᱥᱮ ᱞᱤᱧ ᱨᱚᱯᱚᱲ ᱧᱚᱜᱚᱜᱼᱟ᱾ ᱟᱪᱪᱷᱟ᱾ ᱟᱹᱞᱤᱧ ᱞᱟᱹᱭᱮᱫᱼᱟ ᱯᱟᱞᱮ ᱜᱟᱛᱮ ᱠᱚ ᱥᱟᱞᱟᱜ ᱵᱤᱱ ᱦᱮᱡ ᱟᱠᱟᱱᱟ᱾ ᱚ ᱦᱚᱸ᱾ ᱟᱹᱵᱤᱱ ᱫᱚ? ᱟᱹᱞᱤᱧ ᱫᱚ ᱵᱟᱹᱨᱯᱟᱫᱟ᱾ ᱵᱟᱡᱟᱨ? ᱵᱟᱡᱟᱨ ᱨᱮ, ᱦᱳᱭ, ᱵᱟᱡᱟᱨ ᱠᱷᱚᱱ ᱞᱤᱧ ᱦᱮᱡ ᱟᱠᱟᱱᱟ, ᱵᱟᱹᱨᱯᱟᱫᱟ ᱩᱛᱟᱹᱨ ᱨᱮᱜᱮ ᱚᱲᱟᱜ ᱛᱟᱞᱮ᱾ ᱚ ᱦᱚᱸ, ᱴᱟᱣᱩᱱ ᱵᱷᱤᱛᱤᱨ᱾ ᱯᱩᱨᱟᱹ ᱴᱟᱣᱩᱱ ᱵᱷᱤᱛᱤᱨ ᱨᱮ, ᱦᱳᱭ᱾ ᱚᱸᱰᱮ ᱜᱮᱞᱤᱧ ᱠᱚᱞᱮᱡᱮᱜᱼᱟ, ᱵᱩᱡᱷᱟᱹᱣ ᱥᱮ? ᱟᱪᱪᱷᱟ᱾ ᱟᱹᱵᱤᱱ ᱫᱚ ᱱᱚᱰᱮ ᱫᱟᱬᱟ ᱵᱟᱲᱟ ᱵᱤᱱ ᱦᱮᱡ ᱞᱮᱱᱟ? ᱦᱳᱭ, ᱫᱟᱬᱟ ᱵᱟᱲᱟ᱾ ᱟᱫᱚ ᱢᱚᱱᱮ ᱪᱮᱫᱟᱜ ᱵᱤᱱ ᱠᱟᱹᱦᱤᱥ ᱠᱟᱱᱟ? ᱢᱚᱱᱮ, ᱵᱟᱝᱟ ᱛᱚ, ᱵᱟᱹᱞᱤᱧ ᱠᱟᱹᱦᱤᱥ ᱠᱟᱱᱟ᱾ ᱠᱟᱹᱦᱤᱥ ᱧᱚᱜ ᱞᱤᱧ ᱵᱩᱡᱷᱟᱹᱣᱟ, ᱞᱟᱹᱭ ᱵᱤᱱ ᱥᱮ, ᱠᱟᱛᱷᱟ ᱪᱮᱫ ᱞᱟᱹᱭ ᱵᱤᱱ᱾ ᱠᱟᱛᱷᱟ ᱫᱚ ᱦᱩᱭᱩᱜ ᱠᱟᱱᱟ, ᱦᱮᱸ ᱵᱟᱝ? ᱟᱹᱞᱤᱧ ᱦᱚᱸ ᱡᱩᱫᱤ ᱥᱟᱺᱜᱤᱧ ᱨᱮ ᱚᱲᱟᱜ ᱛᱟᱦᱮᱸ ᱠᱚᱜ ᱛᱟᱹᱞᱤᱧᱟ ᱥᱮ, ᱦᱳᱭ, ᱦᱳᱭ᱾ ᱟᱹᱞᱤᱧ ᱦᱚᱸ ᱜᱟᱛᱮ ᱠᱚ ᱥᱟᱞᱟᱜ ᱞᱤᱧ ᱦᱮᱡ ᱠᱚᱜᱼᱟ᱾ ᱟᱹᱰᱤ ᱠᱩᱥᱤ ᱠᱩᱥᱤ᱾ ᱚ ᱦᱚᱸ, ᱢᱟᱱᱮ ᱟᱹᱰᱤ ᱠᱩᱥᱤ ᱵᱩᱡᱷᱟᱹᱜᱼᱟ ᱥᱮ᱾ ᱦᱳᱭ, ᱦᱳᱭ᱾ ᱢᱟᱱᱮ ᱟᱹᱵᱤᱱ ᱦᱟᱸᱜ ᱢᱟᱱᱮ ᱥᱩᱨ ᱨᱮ ᱚᱲᱟᱜ ᱠᱷᱟᱹᱛᱤᱨ ᱫᱤᱱ ᱵᱤᱱ ᱦᱤᱡᱩᱜ ᱠᱟᱱᱟ᱾ ᱦᱮᱸ, ᱫᱟᱜ ᱜᱷᱟᱴ ᱞᱮᱠᱟ ᱵᱮᱥ ᱵᱟᱭ ᱵᱩᱡᱷᱟᱹᱜ ᱠᱟᱱᱟ᱾ ᱟᱞᱮ ᱫᱚ ᱥᱟᱺᱜᱤᱧ ᱦᱚᱲ ᱡᱟᱦᱟᱸ ᱛᱤᱥ ᱨᱮᱞᱮ ᱦᱤᱡᱩᱜ ᱠᱟᱱᱟ ᱵᱟᱝ? ᱦᱳᱭ᱾ ᱚᱱᱟ ᱛᱮᱜᱮ ᱟᱫᱚ ᱨᱚᱲ ᱦᱚᱸ ᱥᱟᱱᱟᱧ ᱠᱟᱱᱟ, ᱨᱚᱲ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱟᱫᱚ ᱡᱚᱠᱷᱚᱱ ᱟᱞᱮ ᱦᱚᱸ ᱚᱠᱛᱚ ᱠᱚ ᱦᱩᱭᱱᱟ, ᱩᱱᱠᱩ ᱜᱟᱛᱮ ᱠᱚᱠᱚ ᱦᱚᱦᱚᱭᱮᱫᱼᱟ, ᱵᱩᱡᱷᱟᱹᱣ, ᱨᱩᱣᱟᱹᱲ ᱟᱹᱞᱤᱧ, ᱵᱩᱡᱷᱟᱹᱣ᱾ ᱢᱮᱱᱠᱷᱟᱱ ᱪᱟᱞᱟᱜ ᱢᱟᱲᱟᱝ ᱨᱮ ᱢᱤᱫᱴᱟᱝ, ᱦᱮᱡ ᱟᱠᱟᱱᱟᱞᱤᱧ ᱢᱤᱫᱴᱟᱝ, ᱡᱟᱦᱟᱸ ᱠᱤ ᱢᱚᱱᱮ ᱛᱟᱦᱮᱱᱟ ᱥᱩᱫᱟᱹᱭ ᱫᱤᱱ ᱵᱟᱠᱷᱨᱟ, ᱚᱱᱠᱟ ᱢᱤᱫᱴᱟᱝ ᱠᱟᱹᱢᱤ ᱥᱟᱱᱟᱭᱮᱫ ᱞᱤᱧᱟ᱾ ᱠᱷᱟᱨᱟᱯ ᱡᱩᱫᱤ ᱵᱟᱹᱵᱤᱱ ᱢᱚᱱᱮᱭᱟ, ᱢᱤᱫᱴᱟᱝ ᱠᱟᱛᱷᱟ ᱢᱮᱱ ᱥᱟᱱᱟᱭᱮᱫ ᱞᱤᱧᱟ᱾ ᱪᱮᱫ ᱠᱟᱛᱷᱟ? ᱠᱟᱛᱷᱟ ᱫᱚ ᱦᱩᱭᱩᱜ ᱠᱟᱱᱟ, ᱯᱩᱭᱞᱩ ᱧᱮᱯᱮᱞ ᱨᱮᱜᱮ ᱟᱹᱞᱤᱧ ᱞᱤᱧ ᱠᱩᱥᱤ ᱩᱛᱟᱹᱨ ᱟᱠᱟᱱᱟ, ᱵᱩᱡᱷᱟᱹᱣ᱾ ᱡᱩᱫᱤ ᱟᱹᱵᱤᱱ ᱵᱤᱱ ᱨᱮᱵᱮᱱ ᱠᱷᱟᱱ ᱫᱚ, ᱠᱟᱞᱚᱢ ᱠᱚᱥᱮᱱ ᱦᱮᱡ ᱠᱟᱛᱮᱫ ᱟᱹᱵᱤᱱ ᱞᱤᱧ ᱤᱫᱤ ᱩᱛᱟᱹᱨ ᱵᱤᱱᱟ᱾ ᱪᱮᱫ ᱵᱤᱱ ᱞᱟᱹᱭᱮᱫᱟ? ᱵᱟᱝᱟ, ᱵᱟᱝᱟ᱾ ᱵᱟᱡᱟᱨ ᱥᱮᱫ ᱨᱮ ᱵᱟᱝ ᱡᱟᱶᱟᱭᱚᱜ ᱥᱟᱱᱟᱭᱮᱫ ᱵᱤᱱᱟ? ᱵᱟᱡᱟᱨ ᱥᱮᱫ ᱨᱮᱱ ᱠᱚᱲᱟ ᱢᱟ ᱦᱟᱹᱱᱤ ᱱᱟᱹᱭ ᱠᱩᱲᱤ ᱠᱚ ᱨᱚᱯᱚᱲ᱾ ᱵᱟᱝᱟ, ᱵᱟᱝᱟ, ᱟᱹᱞᱤᱧ ᱫᱚ ᱚᱱᱠᱟᱱ ᱠᱤᱱ ᱫᱚ ᱵᱟᱝ ᱠᱟᱱᱟᱞᱤᱧ᱾ ᱟᱹᱵᱤᱱ ᱯᱷᱳᱱ ᱱᱚᱢᱵᱚᱨ ᱮᱢᱚᱜ ᱵᱤᱱ, ᱠᱤᱪᱷᱩ ᱫᱤᱱ ᱞᱟᱝ ᱨᱚᱯᱚᱲᱟ, ᱦᱮᱸ? ᱨᱚᱯᱚᱲᱮᱱ ᱯᱚᱨᱮ ᱵᱮᱥ ᱵᱤᱱ ᱵᱩᱡᱷᱟᱹᱣ ᱠᱷᱟᱱ, ᱵᱟᱹᱦᱩ ᱵᱤᱱ ᱤᱢᱟᱹᱧᱟ᱾ ᱟᱹᱞᱤᱧ ᱫᱚ ᱯᱷᱳᱱ ᱦᱚᱸ ᱵᱟᱹᱱᱩᱜ ᱛᱟᱹᱞᱤᱧᱟ᱾ ᱵᱟᱹᱱᱩᱜᱼᱟ? ᱪᱮᱫ ᱞᱮᱠᱟ, ᱡᱟᱦᱟᱸᱭᱟᱜ ᱜᱮ ᱜᱟᱛᱮ ᱜᱤᱫᱽᱨᱟᱹᱣᱟᱜ ᱯᱷᱳᱱ? ᱦᱮᱸ, ᱜᱟᱛᱮ ᱜᱤᱫᱽᱨᱟᱹᱣᱟᱜ ᱫᱚ ᱢᱮᱱᱟᱜᱼᱟ᱾ ᱢᱮᱱᱟᱜᱼᱟ ᱛᱚ? ᱦᱮᱸ᱾ ᱴᱷᱤᱠ ᱜᱮᱭᱟ ᱛᱚᱵᱮ, ᱜᱟᱛᱮ ᱜᱤᱫᱽᱨᱟᱹ ᱱᱚᱢᱵᱚᱨ ᱮᱢᱚᱜ ᱵᱤᱱ ᱦᱟᱸᱜ, ᱦᱮᱸ? ᱦᱩᱭᱱᱟ? ᱟᱹᱞᱤᱧ ᱱᱤᱛᱚᱜ ᱫᱚ ᱵᱟᱹᱞᱤᱧ ᱵᱟᱲᱟᱭ ᱫᱚ᱾ ᱚᱠᱟ ᱴᱚᱞᱟ ᱛᱟᱯᱮ ᱟᱯᱮ, ᱚᱠᱟ ᱛᱤᱱᱟᱹᱜ ᱥᱟᱺᱜᱤᱧ ᱨᱮ ᱛᱟᱯᱮ ᱟᱹᱛᱩ? ᱚᱱᱟ ᱥᱩᱨ ᱧᱚᱜ ᱜᱮ, ᱱᱚᱜᱼᱚᱭ ᱧᱮᱞᱚᱜ ᱠᱟᱱ ᱫᱚ ᱚᱲᱟᱜ᱾ ᱥᱩᱨ ᱨᱮᱜᱮ ᱛᱚ? ᱦᱳᱭ᱾ ᱴᱷᱤᱠ ᱜᱮᱭᱟ, ᱟᱞᱮ ᱱᱤᱛ ᱦᱟᱸᱜ ᱞᱮ ᱡᱚᱢ ᱵᱟᱲᱟᱭᱟ, ᱦᱮᱸ? ᱡᱚᱢ ᱵᱟᱲᱟ ᱠᱟᱛᱮ ᱱᱟᱦᱟᱜ ᱚᱱᱛᱮ ᱞᱤᱧ ᱪᱟᱞᱟᱜᱼᱟ, ᱵᱟᱠᱷᱟᱡ ᱫᱟᱬᱟ ᱵᱟᱲᱟ ᱚᱰᱚᱠᱚᱜ ᱵᱤᱱ, ᱦᱮᱸ? ᱱᱚᱢᱵᱚᱨ ᱢᱤᱫᱴᱟᱝ ᱠᱟᱜᱚᱡᱽ ᱨᱮ ᱚᱞ ᱟᱹᱜᱩᱭ ᱵᱤᱱ᱾ ᱟᱪᱪᱷᱟ, ᱴᱷᱤᱠ ᱜᱮᱭᱟ᱾ ᱦᱩᱭᱱᱟ ᱛᱚ? ᱦᱮᱸ? ᱴᱷᱤᱠ ᱜᱮᱭᱟ, ᱦᱮᱸ, ᱠᱟᱛᱷᱟ ᱛᱟᱦᱮᱸᱭᱮᱱᱟ, ᱦᱮᱸ? ᱦᱳᱭ᱾ ᱢᱚᱱᱮ ᱟᱞᱚᱵᱤᱱ ᱠᱟᱹᱦᱤᱥ ᱛᱟᱹᱞᱤᱧᱟ᱾ ᱵᱟᱝᱟ, ᱵᱟᱝᱟ᱾ ᱦᱩᱭᱱᱟ? ᱢᱟ ᱛᱚᱵᱮ᱾ ᱦᱳᱭ ᱛᱚᱵᱮ᱾ ᱵᱤᱴᱤ, ᱱᱚᱰᱮ ᱫᱚ ᱪᱮᱫ ᱮᱢ ᱪᱤᱠᱟᱹᱭᱮᱫᱼᱟ? ᱵᱟᱝᱟ ᱫᱟᱫᱟ, ᱱᱚᱣᱟ ᱡᱷᱟᱨᱱᱟ ᱥᱮᱫ ᱜᱤᱧ ᱦᱮᱡ ᱞᱮᱱᱟ᱾ ᱡᱷᱟᱨᱱᱟ? ᱟᱨ ᱱᱩᱭ ᱠᱚᱲᱟ ᱫᱚ ᱚᱠᱚᱭ ᱠᱟᱱᱟ? ᱮᱭ ᱠᱚᱲᱟ, ᱦᱮᱡ ᱞᱮᱱ ᱥᱮ᱾ ᱪᱮᱫ ᱜᱚᱢᱠᱮ, ᱪᱮᱫ ᱵᱤᱱ ᱦᱚᱦᱚᱣᱟᱫᱤᱧᱟ ᱥᱮ? ᱚᱠᱟ ᱨᱮᱫᱚ ᱵᱤᱱ ᱦᱚᱦᱚᱣᱟᱫ ᱵᱤᱱᱟ? ᱚᱲᱟᱜ ᱫᱚ ᱟᱹᱞᱤᱧ ᱫᱚ ᱵᱟᱹᱨᱯᱟᱫᱟ᱾ ᱵᱟᱹᱨᱯᱟᱫᱟ? ᱱᱚᱰᱮ ᱫᱚ ᱪᱮᱫ ᱵᱤᱱ ᱪᱤᱠᱟᱹᱭᱟ? ᱵᱟᱹᱨᱯᱟᱫᱟ ᱠᱷᱚᱱ ᱦᱮᱡ ᱦᱩᱭ ᱞᱮᱱᱟ, ᱫᱟᱬᱟᱱ ᱞᱮ ᱦᱮᱡ ᱞᱮᱱᱟ᱾ ᱫᱟᱬᱟᱱ ᱯᱮ ᱦᱮᱡ ᱞᱮᱱᱟ? ᱠᱚᱞᱮᱡᱽ ᱯᱟᱦᱴᱟ ᱠᱷᱚᱱ᱾ ᱠᱚᱞᱮᱡᱽ ᱯᱟᱦᱴᱟ ᱠᱷᱚᱱ ᱫᱟᱬᱟᱱ ᱯᱮ ᱦᱮᱡ ᱞᱮᱱᱟ? ᱟᱫᱚ ᱪᱤᱠᱟᱹᱭᱮᱱ ᱛᱮ? ᱪᱤᱠᱟᱹᱭᱮᱱᱟ? ᱟᱫᱚ ᱱᱚᱰᱮ ᱵᱤᱱ ᱨᱚᱯᱚᱲ ᱠᱟᱱᱟ ᱛᱚ ᱟᱹᱞᱤᱧ ᱢᱤᱥᱨᱟ ᱥᱟᱞᱟᱜ᱾ ᱟᱫᱚ ᱧᱮᱞ ᱠᱮᱫ ᱵᱤᱱᱟ᱾ ᱨᱚᱯᱚᱲ ᱫᱚ ᱟᱫᱚ ᱨᱚᱯᱚᱲ ᱥᱟᱱᱟ ᱠᱮᱫ ᱞᱤᱧᱟ, ᱟᱫᱚ ᱱᱚᱛᱮ ᱵᱩᱨᱩ ᱫᱤᱥᱚᱢ ᱥᱮ᱾ ᱦᱳᱭ᱾ ᱵᱩᱨᱩ ᱫᱤᱥᱚᱢ ᱠᱩᱲᱤ ᱠᱚ ᱟᱫᱚᱞᱤᱧ ᱵᱷᱟᱹᱵᱤᱭᱟ ᱨᱚᱯᱚᱲ ᱟᱠᱚ ᱥᱮ ᱵᱟᱝ, ᱱᱟᱥᱮᱱᱟᱜ ᱞᱤᱧ ᱨᱚᱲ ᱥᱟᱰᱮᱭᱟᱫᱮᱭᱟ᱾ ᱟᱹᱞᱤᱧ ᱜᱮᱞᱤᱧ ᱦᱚᱦᱚᱣᱟᱫᱮᱭᱟ, ᱵᱩᱡᱷᱟᱹᱣ ᱥᱮ? ᱟᱪᱪᱷᱟ, ᱟᱪᱪᱷᱟ᱾ ᱠᱷᱟᱨᱟᱯ ᱫᱚ ᱟᱞᱚᱵᱤᱱ ᱵᱷᱟᱹᱵᱤᱭᱟ᱾ ᱵᱟᱝᱟ, ᱠᱷᱟᱨᱟᱯ ᱫᱚ ᱵᱟᱝᱟ᱾ ᱦᱟᱱᱟ ᱫᱷᱟᱣ ᱚᱱᱠᱟ ᱜᱮᱠᱚ ᱦᱮᱡ ᱞᱮᱱᱟ, ᱵᱟᱹᱨᱯᱟᱫᱟ ᱨᱮᱱ᱾ ᱟᱪᱪᱷᱟ᱾ ᱵᱟᱡᱟᱨ ᱠᱚᱲᱟ ᱠᱚ ᱦᱮᱡ ᱞᱮᱱᱟ᱾ ᱦᱮᱸ, ᱦᱮᱸ᱾ ᱨᱚᱯᱚᱲ ᱮᱱᱟ ᱠᱚ, ᱨᱚᱯᱚᱲ ᱮᱱᱟ ᱠᱚ, ᱦᱮᱸ᱾ ᱛᱟᱨᱯᱚᱨᱮ ᱩᱱᱤ ᱠᱩᱲᱤ ᱠᱚ ᱤᱫᱤ ᱠᱮᱫᱮᱭᱟ᱾ ᱟᱪᱪᱷᱟ, ᱟᱪᱪᱷᱟ, ᱚᱠᱟ ᱟᱹᱛᱩ ᱨᱤᱱᱤᱡ ᱠᱩᱲᱤ? ᱟᱞᱮ ᱟᱹᱛᱩ ᱥᱩᱨ ᱨᱤᱱᱤᱡ ᱜᱮ᱾ ᱟᱯᱮ ᱟᱹᱛᱩ ᱥᱩᱨ ᱨᱤᱱᱤᱡ? ᱦᱳᱭ᱾ ᱚ ᱦᱚᱸ, ᱚᱱᱟ ᱠᱷᱟᱹᱛᱤᱨ ᱵᱟᱹᱨᱯᱟᱫᱟ ᱥᱮᱫ ᱨᱤᱱ ᱠᱚᱲᱟ ᱫᱚᱵᱤᱱ ᱨᱟᱹᱜᱤᱭᱟ ᱠᱚᱣᱟ? ᱨᱟᱹᱜᱤᱭᱟ ᱠᱚᱣᱟᱞᱤᱧ ᱟᱹᱰᱤ ᱡᱳᱨ, ᱧᱟᱢ ᱠᱚᱣᱟ ᱞᱤᱧ ᱯᱤᱴᱟᱹᱣ ᱠᱚᱣᱟ ᱟᱹᱰᱤ ᱡᱳᱨ᱾ ᱫᱟᱞ ᱠᱚᱣᱟ ᱵᱤᱱ? ᱟᱹᱰᱤ ᱡᱳᱨ ᱞᱤᱧ ᱫᱟᱞ ᱠᱚᱣᱟ᱾ ᱚᱱᱟ ᱫᱟᱜ ᱠᱚᱨᱮ ᱵᱤᱱ? ᱫᱟᱜ ᱨᱮᱞᱤᱧ ᱪᱟᱯᱟᱫ ᱪᱟᱰᱩ ᱞᱮᱫᱟ ᱢᱤᱫ ᱫᱷᱟᱣ᱾ ᱵᱤᱴᱤ, ᱮᱱᱟᱝ ᱠᱷᱚᱱᱤᱧ ᱯᱟᱱᱛᱮᱭᱮᱫ ᱢᱮᱭᱟ, ᱱᱚᱛᱮ ᱟᱢ ᱫᱚᱢ ᱦᱮᱡ ᱟᱠᱟᱱᱟ ᱵᱟ? ᱪᱚᱞᱚ ᱚᱲᱟᱜ ᱥᱮᱫ᱾ ᱪᱚᱞᱚ ᱛᱚᱵᱮ᱾ ᱪᱚᱞᱚ᱾